ᱡᱚᱦᱟᱨ ᱜᱮ ᱥᱟᱱᱟᱢ ᱠᱚ, ᱡᱷᱤᱱᱩᱠ ᱵᱟᱫᱚᱞᱤ ᱚᱯᱷᱤᱥᱤᱭᱟᱞ ᱪᱮᱱᱮᱞ ᱯᱟᱦᱴᱟ ᱠᱷᱚᱱ ᱥᱟᱱᱟᱢ ᱠᱚ ᱡᱚᱦᱟᱨ᱾ ᱛᱚ ᱱᱚᱜᱼᱚᱭ ᱱᱚᱰᱮ ᱤᱧ ᱫᱤᱫᱤᱭ ᱫᱩᱲᱩᱵ ᱟᱠᱟᱱᱟ᱾ ᱛᱚ ᱱᱚᱰᱮ ᱫᱚ ᱞᱟᱹᱴᱩᱭᱤᱡ ᱛᱮᱭᱟᱝ ᱨᱮᱱ ᱜᱤᱫᱟᱹᱨ ᱠᱚ ᱵᱟᱹᱦᱩᱣᱟᱭ ᱠᱟᱱᱟ᱾ ᱛᱚ ᱞᱟᱹᱴᱩᱭᱤᱡ ᱛᱮᱭᱟᱝ ᱫᱚ ᱵᱟᱹᱱᱩᱭᱟ, ᱛᱮᱭᱟᱝ ᱛᱟᱹᱠᱤᱱ ᱵᱟᱨ ᱵᱚᱭᱦᱟ ᱠᱤᱱ ᱛᱟᱦᱮᱸ ᱠᱟᱱᱟ᱾ ᱛᱚ ᱞᱟᱹᱴᱩᱭᱤᱡ ᱛᱮᱭᱟᱝ ᱵᱟᱹᱱᱩᱭᱟ, ᱚᱱᱟ ᱦᱚᱛᱮᱡ ᱛᱮ ᱞᱟᱹᱴᱩᱭᱤᱡ ᱫᱤᱫᱤ ᱫᱚ ᱯᱨᱚᱛᱷᱚᱢ ᱨᱮᱫᱚ ᱵᱟᱭ ᱟᱡᱚᱭᱮ ᱠᱟᱱᱟ, ᱢᱟᱱᱮ ᱯᱨᱚᱛᱷᱚᱢ ᱨᱮᱱᱟᱜ ᱠᱟᱹᱢᱤ ᱫᱚ ᱫᱤᱫᱤ ᱵᱟᱭ ᱠᱚᱨᱟᱣ ᱮᱫᱟ, ᱞᱟᱹᱴᱩᱭᱤᱡ ᱫᱚ, ᱢᱟᱱᱮ ᱤᱧ ᱫᱤᱫᱤ ᱜᱮᱭ ᱠᱚᱨᱟᱣᱮᱫᱟᱭ᱾ ᱛᱚ ᱟᱹᱠᱤᱱ ᱧᱟᱛᱭᱟᱣᱟᱜ ᱥᱟᱯᱳᱨᱴᱤᱝ ᱠᱷᱩᱵ ᱥᱩᱱᱫᱚᱨ ᱢᱮᱱᱟᱜ ᱛᱟᱹᱠᱤᱱᱟ᱾ ᱟᱨ ᱱᱚᱜᱼᱚᱭ ᱱᱚᱰᱮ ᱧᱮᱞ ᱫᱟᱲᱮᱭᱟᱭ ᱠᱟᱱᱟ ᱯᱮ ᱡᱮ ᱢᱟᱱᱮ ᱵᱟᱹᱦᱩ ᱠᱩᱲᱤ ᱱᱤᱛᱚᱜ ᱥᱮᱠᱟᱣᱮ ᱠᱟᱱᱟ᱾ ᱛᱚ ᱱᱮᱛᱟᱨ ᱡᱩᱜᱽ ᱨᱮᱱ ᱵᱟᱹᱦᱩ ᱠᱩᱲᱤ ᱫᱚ ᱧᱟᱛᱭᱟ ᱜᱚᱛᱚ ᱴᱷᱤᱠ ᱴᱷᱟᱠ ᱵᱟᱠᱚ ᱛᱟᱦᱮᱱᱟ᱾ ᱛᱚ ᱱᱩᱠᱤᱱ ᱫᱚ ᱮᱠᱫᱚᱢ ᱥᱮᱢ ᱟᱞᱟᱫᱟ ᱨᱚᱠᱚᱢ ᱵᱚᱭᱦᱟ ᱠᱩᱲᱤ ᱞᱮᱠᱟ ᱠᱤᱱ ᱛᱟᱦᱮᱱᱟ᱾ ᱛᱚ ᱱᱚᱣᱟ ᱫᱚ ᱦᱩᱭᱩᱜ ᱠᱟᱱᱟ ᱠᱩᱞᱦᱤ ᱫᱩᱣᱟᱹᱨ ᱨᱮ ᱟᱡᱚ ᱦᱩᱭᱩᱜ ᱠᱟᱱᱟ᱾ ᱛᱚ ᱱᱩᱭ ᱫᱚ ᱞᱟᱹᱴᱩᱭᱤᱡ ᱫᱤᱫᱤ ᱨᱮᱱ ᱜᱤᱫᱽᱨᱟᱹ ᱠᱟᱱᱟᱭ, ᱤᱧ ᱵᱚᱲᱚ ᱫᱤᱫᱤ ᱨᱮᱱ᱾ ᱛᱚ ᱱᱚᱜᱼᱚᱭ ᱱᱚᱰᱮ ᱜᱩᱲ ᱫᱟᱜ ᱟᱡᱚ ᱠᱮᱫᱮᱭᱟᱠᱚ, ᱫᱟᱜ ᱠᱚ ᱧᱩ ᱦᱩᱭᱱᱟ, ᱧᱩᱣᱟᱭ ᱠᱟᱱᱟ ᱠᱚ ᱟᱨᱠᱤ᱾ ᱛᱚ ᱱᱚᱜᱼᱚᱭ ᱱᱚᱰᱮ ᱫᱚ ᱱᱩᱠᱩ ᱫᱚ ᱵᱟᱨᱮᱛ ᱠᱚ ᱠᱟᱱᱟ ᱠᱚ, ᱞᱩᱝᱛᱤ ᱵᱩᱲᱦᱤ ᱠᱚ᱾ ᱛᱚ ᱱᱩᱠᱩ ᱞᱟᱹᱜᱤᱫ ᱫᱚ ᱥᱯᱮᱥᱟᱞ ᱢᱟᱱᱮ ᱞᱟᱹᱰᱩ ᱦᱩᱭ ᱠᱟᱱᱟ, ᱢᱟᱱᱮ ᱡᱟᱦᱟᱸ ᱫᱚ ᱮᱠᱫᱚᱢ ᱢᱟᱱᱮ ᱥᱯᱮᱥᱟᱞ, ᱡᱟᱦᱟᱸ ᱫᱚ ᱦᱩᱭᱩᱜ ᱠᱟᱱᱟ ᱠᱩᱫ ᱵᱤᱞᱤ ᱟᱨ ᱵᱩᱞᱩᱝ ᱢᱟᱹᱨᱤᱪ ᱥᱤᱯᱤ ᱠᱟᱛᱮ ᱱᱩᱠᱩ ᱫᱚ ᱟᱡᱚ ᱦᱩᱭᱩᱜ ᱠᱟᱱᱟ᱾ ᱱᱩᱠᱩ ᱫᱚ ᱵᱟᱨᱮᱛ ᱠᱚ ᱠᱟᱱᱟ ᱠᱚ, ᱟᱨ ᱱᱩᱭ ᱫᱚ ᱦᱩᱭᱩᱜ ᱠᱟᱱᱟ ᱫᱤᱫᱤ ᱦᱚᱯᱚᱱ ᱫᱤ ᱨᱮᱱ ᱜᱤᱫᱽᱨᱟᱹ, ᱟᱨ ᱩᱱᱤ ᱥᱟᱹᱲᱤ ᱵᱟᱸᱫᱮ ᱟᱠᱟᱫ ᱡᱟᱦᱟᱸᱭ ᱢᱚᱪᱟᱭ ᱟᱹᱨᱩᱵ ᱮᱫ ᱠᱚᱣᱟ ᱩᱱᱤ ᱫᱚ ᱵᱚᱲᱚ ᱫᱤᱫᱤ ᱨᱮᱱ ᱜᱤᱫᱽᱨᱟᱹ᱾ ᱛᱚ ᱱᱩᱠᱩ ᱡᱳᱨ ᱡᱚᱵᱚᱥᱛᱤ ᱧᱮᱞ ᱠᱚᱯᱮ ᱠᱩᱫ ᱵᱤᱞᱤ ᱠᱤᱱ ᱟᱡᱚ ᱟᱠᱚ ᱠᱟᱱᱟ᱾ ᱛᱚ ᱡᱚᱢ ᱦᱚᱸ ᱱᱩᱠᱩ ᱡᱮ ᱵᱟᱞᱮ ᱡᱚᱢᱟ ᱚᱱᱠᱟ ᱫᱚ ᱵᱟᱝ, ᱯᱩᱨᱟᱹ ᱠᱚ ᱪᱟᱦᱟᱵ ᱫᱟ ᱟᱨ ᱠᱚ ᱡᱚᱢ ᱫᱟ᱾ ᱯᱨᱚᱛᱷᱚᱢ ᱱᱟᱣᱟ ᱱᱟᱣᱟ ᱵᱮᱯᱟᱨ ᱥᱮ, ᱛᱚ ᱚᱠᱚᱭ ᱜᱮ ᱡᱮ ᱵᱟᱠᱚ ᱡᱚᱢᱟ ᱱᱚᱝᱠᱟ ᱫᱚ ᱵᱟᱝ, ᱡᱚᱢᱮᱜᱼᱟ ᱠᱚ ᱡᱚᱛᱚ ᱦᱚᱲ᱾ ᱛᱚ ᱱᱚᱰᱮ ᱫᱚ ᱮᱠᱴᱩ ᱠᱚᱢᱮᱰᱤ ᱞᱮᱠᱟ ᱦᱚᱸ ᱦᱩᱭᱩᱜ ᱠᱟᱱᱟ᱾ ᱛᱚ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱᱟ, ᱛᱚ ᱱᱚᱣᱟ ᱫᱚ ᱦᱩᱭᱩᱜ ᱠᱟᱱᱟ ᱯᱮᱱᱰᱮᱞ᱾ ᱛᱚ ᱵᱤᱥᱟᱞ ᱞᱟᱹᱴᱩ ᱯᱮᱱᱰᱮᱞ᱾ ᱛᱚ ᱯᱮᱱᱰᱮᱞ ᱮᱛᱚ ᱰᱤᱡᱟᱭᱤᱱ ᱛᱟᱦᱮᱸ ᱠᱟᱱᱟ, ᱮᱛᱚ ᱢᱚᱡᱽ ᱠᱚ ᱵᱮᱱᱟᱣ ᱞᱮᱫᱟ, ᱫᱷᱟᱨᱚᱱᱟᱨ ᱵᱟᱭᱨᱮ᱾ ᱛᱚ ᱱᱚᱰᱮ ᱦᱚᱸ ᱛᱟᱦᱮᱸ ᱠᱟᱱᱟ ᱯᱷᱩᱪᱠᱟ ᱛᱟᱦᱮᱸ ᱠᱟᱱᱟ, ᱛᱟᱨᱯᱚᱨᱮ ᱠᱚᱯᱷᱤ ᱛᱟᱦᱮᱸ ᱠᱟᱱᱟ, ᱡᱚᱛᱚ ᱜᱮ ᱛᱟᱦᱮᱸ ᱠᱟᱱᱟ᱾ ᱛᱚ ᱵᱷᱚᱡᱽ ᱦᱚᱸ ᱠᱷᱩᱵ ᱵᱷᱟᱜᱮ ᱦᱩᱭ ᱠᱟᱱᱟ᱾ ᱛᱚ ᱢᱟᱴᱟᱱ ᱦᱩᱭ ᱞᱮᱱᱟ ᱵᱷᱚᱡᱽ ᱨᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱤᱱᱟᱹᱜ ᱥᱩᱱᱫᱚᱨ ᱯᱮᱱᱰᱮᱞ ᱧᱮᱞᱚᱜ ᱠᱟᱱᱟ᱾ ᱛᱚ ᱟᱨᱚ ᱠᱤᱪᱷᱩ ᱛᱩᱞᱟᱹᱣ ᱨᱮᱱᱟᱜ ᱛᱟᱦᱮᱸ ᱠᱟᱱᱟ ᱟᱯᱮ ᱠᱚ ᱩᱫᱩᱜ ᱨᱮᱱᱟᱜ, ᱛᱚ ᱵᱟᱝ ᱛᱩᱞᱟᱹᱣ ᱫᱟᱲᱮ ᱦᱩᱭ ᱠᱟᱱᱟ ᱦᱟᱱᱟ ᱱᱚᱣᱟ ᱵᱮᱥᱛᱚᱨ ᱠᱷᱟᱹᱛᱤᱨ ᱛᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱚ ᱱᱩᱠᱩ ᱫᱚ ᱡᱚᱛᱚ ᱵᱷᱚᱡᱽ ᱡᱚᱢ ᱠᱚ ᱦᱤᱡᱩᱜ ᱠᱟᱱᱟ, ᱵᱷᱚᱡᱽ ᱡᱚᱢ᱾ ᱛᱚ ᱱᱚᱜᱼᱚᱭ ᱱᱚᱣᱟ ᱫᱚ ᱜᱮᱴ ᱠᱟᱱᱟ, ᱢᱮᱱ ᱜᱮᱴ ᱠᱟᱱᱟ᱾ ᱛᱚ ᱱᱚᱜᱼᱚᱭ ᱱᱚᱝᱠᱟ ᱛᱟᱦᱮᱸ ᱠᱟᱱ ᱛᱟᱠᱚᱣᱟ ᱯᱮᱱᱰᱮᱞ᱾ ᱛᱚ ᱯᱮᱱᱰᱮᱞ ᱦᱚᱸ ᱠᱷᱩᱵ ᱥᱩᱱᱫᱚᱨ ᱠᱚ ᱵᱮᱱᱟᱣ ᱠᱟᱫᱟ᱾ ᱛᱚ ᱱᱚᱰᱮ ᱜᱚᱱᱮᱥᱟᱜ ᱢᱩᱨᱛᱤ ᱛᱟᱦᱮᱸ ᱠᱟᱱᱟ ᱯᱮᱱᱰᱮᱞ ᱵᱷᱤᱛᱟᱹᱨ ᱱᱟᱠᱷᱟ ᱨᱮ, ᱵᱚᱞᱚᱜ ᱜᱚᱫᱚᱜ ᱥᱮᱱ ᱜᱮ ᱜᱚᱱᱮᱥᱟᱜ ᱢᱩᱨᱛᱤ ᱛᱟᱦᱮᱸ ᱠᱟᱱᱟ᱾ ᱛᱚ ᱱᱚᱜᱼᱚᱭ ᱢᱚᱴᱟᱢᱩᱴᱤ ᱵᱷᱤᱲ ᱱᱤᱛᱚᱜ ᱫᱚ ᱢᱮᱱᱟᱜᱼᱟ, ᱩᱱᱟᱹᱜ ᱴᱟ ᱵᱷᱤᱲ ᱫᱚ ᱦᱟᱸᱜ ᱵᱟᱹᱱᱩᱜᱼᱟ, ᱪᱮᱫᱟᱜ ᱥᱮ ᱦᱚᱲ ᱠᱚ ᱵᱷᱚᱡᱽ ᱡᱚᱢ ᱦᱟᱸᱜ ᱟᱹᱣᱨᱤ ᱠᱚ ᱦᱤᱡᱩᱜᱼᱟ᱾ ᱛᱚ ᱱᱚᱜᱼᱚ ᱱᱚᱰᱮ ᱫᱚ ᱥᱴᱮᱡᱽ, ᱵᱟᱹᱦᱩ ᱡᱟᱢᱟᱭ ᱫᱩᱲᱩᱵ ᱨᱮᱱᱟᱜ ᱥᱴᱮᱡᱽ᱾ ᱛᱚ ᱥᱴᱮᱡᱽ ᱦᱚᱸ ᱠᱷᱩᱵ ᱥᱩᱱᱫᱚᱨ ᱠᱚ ᱵᱮᱱᱟᱣ ᱞᱮᱜᱼᱟ᱾ ᱛᱚ ᱱᱚᱜᱼᱚ ᱱᱚᱰᱮ ᱫᱚ ᱢᱤᱫ ᱫᱷᱟᱨᱮ ᱨᱮᱫᱚ ᱮᱥᱤ ᱫᱚᱦᱚ ᱛᱟᱦᱮᱸ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱚ ᱱᱚᱜᱼᱚ ᱱᱚᱝᱠᱟ ᱜᱟᱹᱰᱤ ᱛᱟᱦᱮᱸ ᱠᱟᱱᱟ᱾ ᱛᱚ ᱵᱟᱹᱦᱩ ᱡᱟᱢᱟᱭᱟᱜ ᱜᱟᱹᱰᱤ ᱫᱚ ᱱᱚᱜᱼᱚ ᱱᱚᱝᱠᱟ ᱛᱟᱦᱮᱸ ᱠᱟᱱᱟ, ᱛᱚ ᱥᱟᱡᱟᱣ᱾ ᱛᱚ ᱱᱚᱣᱟ ᱫᱚ ᱵᱟᱹᱦᱩ ᱡᱟᱢᱟᱭᱟᱜ ᱜᱟᱹᱰᱤ ᱠᱟᱱᱟ᱾ ᱛᱚ ᱱᱚᱜᱼᱚ ᱱᱚᱝᱠᱟ ᱥᱟᱡᱟᱣ ᱮᱫ ᱛᱟᱦᱮᱱᱟᱠᱚ, ᱚᱸᱰᱮ ᱜᱮᱠᱚ ᱥᱟᱡᱟᱣᱮᱫ ᱛᱟᱦᱮᱱᱟ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱩᱱᱫᱚᱨ ᱜᱟᱹᱰᱤ ᱠᱚ ᱥᱟᱡᱟᱣ ᱟᱠᱟᱫᱼᱟ᱾ ᱛᱚ ᱦᱚᱸᱜᱼᱚ ᱱᱟ ᱥᱟᱠᱟᱢ ᱛᱮᱜᱮ ᱥᱟᱡᱟᱣᱮᱫ ᱛᱟᱦᱮᱱᱟᱠᱚ ᱜᱟᱹᱰᱤ᱾ ᱛᱚ ᱱᱚᱜᱼᱚᱭ ᱱᱮᱜᱼᱮ ᱱᱤᱝᱠᱟᱹ ᱧᱮᱞᱚᱜ ᱠᱟᱱᱟ᱾ ᱛᱚ ᱪᱚᱞᱚ ᱧᱮᱞ ᱛᱟᱵᱚᱱ ᱯᱮ ᱛᱟᱦᱞᱮ ᱛᱤᱱᱟᱹᱜ ᱥᱩᱱᱫᱚᱨ ᱜᱟᱹᱰᱤ ᱠᱚ ᱥᱟᱡᱟᱣ ᱟᱠᱟᱫᱼᱟ᱾ ᱟᱨ ᱡᱚᱛᱚ ᱠᱤᱪᱷᱩ ᱜᱮ ᱴᱷᱤᱠ ᱴᱷᱟᱠ᱾ ᱟᱨ ᱱᱚᱜᱼᱚ ᱱᱚᱰᱮ ᱫᱚ ᱦᱩᱭᱩᱜ ᱠᱟᱱᱟ ᱡᱚᱢ ᱯᱮᱱᱰᱮᱞ᱾ ᱛᱚ ᱫᱩ ᱥᱤᱴ ᱯᱮᱱᱰᱮᱞ ᱠᱟᱱᱟ, ᱵᱟᱨ ᱱᱟᱠᱷᱟ ᱯᱮᱱᱰᱮᱞ ᱠᱟᱱᱟ, ᱞᱟᱹᱴᱩ ᱰᱟᱵᱚᱞ ᱯᱮᱱᱰᱮᱞ᱾ ᱛᱚ ᱱᱚᱜᱼᱚᱭ ᱱᱚᱰᱮ ᱡᱚᱢ ᱦᱩᱭᱩᱜ ᱠᱟᱱᱟ, ᱫᱟᱠᱟ ᱵᱷᱚᱡᱽ ᱠᱚᱠᱚ ᱡᱚᱢ ᱮᱫᱟ᱾ ᱵᱷᱚᱡᱽ ᱦᱚᱸ ᱵᱮᱥ ᱵᱮᱥᱤ ᱜᱮ ᱵᱷᱟᱹᱞᱤ ᱜᱮ ᱛᱟᱦᱮᱸ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱚ ᱱᱚᱜᱼᱚ ᱱᱚᱝᱠᱟ ᱵᱷᱟᱜᱤ ᱜᱮ ᱧᱮᱞᱚᱜ ᱠᱟᱱᱟ᱾ ᱛᱚ ᱪᱚᱞᱚ ᱛᱚᱵᱮ ᱛᱤᱦᱤᱧᱟᱜ ᱵᱷᱤᱰᱤᱭᱳ ᱫᱚ ᱮᱱᱠᱟ ᱜᱮ, ᱧᱟᱯᱟᱢ ᱦᱩᱭᱩᱜᱼᱟ ᱫᱟᱨᱟᱭ ᱠᱟᱱ ᱵᱷᱤᱰᱤᱭᱳ ᱨᱮ᱾ ᱤᱱᱟᱹᱜ ᱦᱟᱹᱵᱤᱡ ᱥᱟᱱᱟᱢ ᱦᱚᱲ ᱱᱟᱯᱟᱭ ᱜᱮ ᱛᱟᱦᱮᱱ ᱯᱮ᱾